ᱞᱟᱹᱭ ᱠᱟᱱᱟ, ᱪᱮᱫᱟᱜ ᱚᱱᱠᱟ ᱵᱤᱱ ᱦᱩᱰᱩᱨ ᱢᱩᱰᱩᱨᱚᱜ ᱠᱟᱱᱟ? ᱦᱮᱸ? ᱪᱮᱫᱟᱜ ᱵᱤᱱ ᱦᱩᱰᱩᱨ ᱢᱩᱰᱩᱨᱚᱜ ᱠᱟᱱᱟ? ᱟᱹᱞᱤᱧ? ᱦᱳᱭ᱾ ᱟᱹᱞᱤᱧ ᱫᱚ ᱦᱚᱴᱚᱨ ᱵᱟᱵᱟ᱾ ᱦᱚᱴᱚᱨ ᱵᱟᱵᱟ? ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱦᱟᱱᱮ ᱞᱩᱜᱩ ᱵᱩᱨᱩ ᱰᱚᱸᱰᱟ ᱠᱷᱚᱱ ᱞᱤᱧ ᱦᱮᱡ ᱟᱠᱟᱱᱟ᱾ ᱞᱩᱜᱩ ᱵᱩᱨᱩ ᱰᱚᱸᱰᱟ ᱠᱷᱚᱱ? ᱦᱮᱸ, ᱦᱮᱸ᱾ ᱢᱮᱱᱠᱷᱟᱱ ᱟᱹᱵᱤᱱ ᱫᱚ ᱪᱮᱫ ᱠᱚ ᱚᱱᱠᱟ ᱵᱤᱱ ᱠᱟᱹᱢᱤ ᱵᱟᱲᱟᱭᱟ? ᱟᱹᱞᱤᱧ? ᱦᱳᱭ᱾ ᱡᱚᱛᱚᱣᱟᱜ, ᱡᱚᱛᱚᱣᱟᱜ᱾ ᱞᱟᱛᱟᱨ ᱠᱷᱚᱱᱟᱜ ᱪᱮᱛᱟᱱ ᱫᱷᱟᱹᱨᱤᱡ ᱡᱚᱛᱚᱣᱟᱜ ᱞᱤᱧ ᱠᱟᱹᱢᱤᱭᱟ᱾ ᱚᱠᱚᱭᱟᱜ ᱠᱟᱴᱟ ᱠᱚ ᱦᱟᱱᱛᱮ ᱱᱟᱛᱮ ᱜᱷᱟᱸᱡᱟᱲ ᱟᱠᱟᱱᱟ, ᱚᱠᱚᱭᱟᱜ ᱦᱚᱴᱚᱜ ᱠᱚ ᱦᱟᱱᱛᱮ ᱱᱟᱛᱮ ᱟᱠᱟᱱᱟ, ᱰᱟᱸᱰᱟ ᱠᱚ ᱦᱟᱱᱛᱮ ᱱᱟᱛᱮ ᱟᱠᱟᱱᱟ, ᱟᱨ ᱚᱠᱚᱭ ᱚᱲᱟᱜ ᱠᱚᱨᱮ ᱵᱚᱸᱜᱟ ᱠᱚᱠᱚ ᱵᱟᱹᱲᱤᱡ ᱟᱠᱟᱱᱟ, ᱵᱷᱩᱛ ᱠᱚᱠᱚ ᱵᱚᱞᱚ ᱟᱠᱟᱱᱟ, ᱰᱟᱭᱨᱮᱠᱴ ᱥᱤᱨᱤᱭᱟᱞ ᱨᱮ ᱫᱚᱦᱚ ᱠᱟᱛᱮᱧ ᱦᱚᱴᱚᱨ ᱨᱩᱣᱟᱹᱲ ᱟᱠᱟᱱᱟ᱾ ᱟᱹᱰᱤ ᱨᱚᱯᱚᱲ ᱨᱮᱱᱟᱜ ᱵᱤᱥᱚᱭ ᱞᱟᱹᱭᱟ, ᱡᱟᱦᱟᱸ ᱜᱚᱴᱟ ᱠᱟᱱ ᱜᱮ ᱟᱯᱮ᱾ ᱟᱪᱪᱷᱟ, ᱟᱪᱪᱷᱟ ᱵᱟᱵᱟ, ᱦᱮᱸ᱾ ᱟᱹᱞᱤᱧ ᱚᱲᱟᱜ ᱨᱮ ᱟᱹᱰᱤ ᱢᱟᱨᱟᱝ ᱚᱥᱩᱵᱤᱫᱷᱟ ᱦᱩᱭ ᱟᱠᱟᱱᱟ᱾ ᱢᱮᱱᱟᱜᱼᱟ᱾ ᱚᱥᱩᱵᱤᱫᱷᱟ ᱢᱮᱱᱟᱜᱼᱟ᱾ ᱦᱮᱸ᱾ ᱠᱟᱛᱷᱟ ᱫᱚ ᱪᱮᱫ ᱦᱚᱸ ᱵᱟᱝᱟ᱾ ᱦᱮᱸ᱾ ᱤᱧᱤᱡ ᱦᱚᱯᱚᱱ ᱮᱨᱟ ᱠᱚ ᱞᱟᱛᱟᱨ ᱟᱠᱟᱫ ᱛᱟᱭᱟ᱾ ᱞᱟᱛᱟᱨ ᱟᱠᱟᱫ ᱛᱟᱭᱟ ᱠᱚ? ᱵᱚᱦᱚᱜ ᱠᱚ ᱞᱟᱛᱟᱨ ᱟᱠᱟᱫ ᱛᱟᱭᱟ᱾ ᱴᱷᱤᱠ ᱜᱮᱭᱟ, ᱦᱚᱴᱚᱨ ᱥᱤᱫᱷᱟᱹᱭ ᱛᱟᱭᱟᱞᱟᱝ᱾ ᱦᱮᱸ? ᱰᱟᱭᱨᱮᱠᱴ ᱞᱟᱝ ᱦᱚᱴᱚᱨ ᱥᱤᱫᱷᱟᱹᱭ ᱛᱟᱭᱟ᱾ ᱩᱱᱟᱹᱜ ᱚᱡᱷᱟ, ᱩᱱᱟᱹᱜ ᱰᱟᱠᱛᱚᱨ ᱪᱤᱞᱤ ᱦᱚᱸ ᱵᱟᱝ ᱠᱚ ᱫᱟᱲᱮᱭᱟᱜ ᱠᱟᱱᱟ᱾ ᱦᱮᱸ᱾ ᱟᱹᱵᱤᱱ ᱡᱩᱫᱤ ᱤᱧᱤᱡ ᱦᱚᱯᱚᱱ ᱮᱨᱟ ᱡᱩᱫᱤ ᱵᱤᱱ ᱥᱤᱫᱷᱟᱹ ᱜᱚᱫ ᱠᱟᱜ ᱛᱟᱭᱟ, ᱦᱮᱸ᱾ ᱪᱮᱫ ᱜᱮᱵᱤᱱ ᱠᱷᱚᱡᱟ ᱚᱱᱟ ᱜᱮᱧ ᱮᱢᱟ ᱵᱤᱱᱟ᱾ ᱥᱟᱹᱨᱤ? ᱦᱮᱸ᱾ ᱡᱩᱫᱤ ᱞᱤᱧ ᱯᱷᱟᱨᱪᱟ ᱠᱮᱫᱮ ᱜᱮᱭᱟ, ᱮᱱᱠᱷᱟᱱ ᱦᱟᱢᱟᱞ ᱧᱚᱜ ᱯᱟᱲᱟᱣ ᱟᱵᱤᱱᱟ᱾ ᱦᱟᱢᱟᱞ ᱧᱚᱜ? ᱦᱟᱢᱟᱞ ᱧᱚᱜ ᱯᱟᱲᱟᱣ ᱟᱵᱤᱱᱟ, ᱢᱟᱱᱮ ᱫᱚ ᱦᱩᱭᱩᱜ ᱠᱟᱱᱟ 50,000 ᱴᱟᱠᱟᱧ ᱦᱟᱛᱟᱣᱟ᱾ 50,000? ᱟᱨ ᱦᱩᱭᱩᱜ ᱠᱟᱱᱟ 17.5ᱴᱤ ᱞᱮᱭᱚᱨ ᱥᱤᱢ᱾ ᱦᱮᱸ? ᱯᱩᱸᱰ ᱠᱚ, ᱞᱮᱭᱚᱨ ᱥᱤᱢ ᱯᱩᱸᱰ ᱠᱚ᱾ ᱱᱮᱛᱟᱨ ᱫᱚ ᱩᱱᱠᱩ ᱞᱮᱭᱚᱨ ᱦᱚᱸᱠᱚ ᱜᱟᱱᱚᱜ ᱠᱟᱱᱟ ᱵᱚᱸᱜᱟ ᱵᱩᱨᱩ ᱨᱮ᱾ ᱦᱳᱭ, ᱟᱫᱚ ᱤᱧ ᱞᱮᱠᱟᱱ ᱵᱟᱵᱟ ᱫᱚ ᱟᱹᱰᱤ ᱜᱟᱱᱤᱧ ᱜᱟᱱᱮᱫ ᱠᱚᱜᱮᱭᱟ᱾ ᱟᱫᱚ ᱧᱮᱞ ᱢᱮ, ᱱᱮᱛᱟᱨ ᱯᱩᱸᱰ ᱥᱤᱢ ᱯᱟᱱᱛᱮ ᱟᱹᱰᱤ ᱟᱸᱴ ᱠᱟᱱᱟ, ᱟᱹᱰᱤ ᱟᱸᱴ᱾ ᱚᱱᱟ ᱛᱮᱜᱮ ᱤᱧ ᱫᱚᱧ ᱛᱚᱲᱟᱣ ᱠᱟᱜ ᱠᱟᱱᱟ, ᱞᱮᱭᱚᱨ ᱠᱚᱛᱮᱧ ᱛᱚᱲᱟᱣ ᱠᱟᱜ ᱠᱟᱱᱟ, ᱯᱩᱸᱰ ᱫᱚᱨᱠᱟᱨ᱾ ᱟᱪᱪᱷᱟ ᱵᱟᱵᱟ, 17.5ᱴᱤ ᱢᱟᱱᱮ ᱥᱟᱰᱮ ᱢᱟᱱᱮ ᱵᱟᱹᱧ ᱵᱩᱡᱷᱟᱹᱣ ᱫᱟᱲᱮᱭᱟᱜ ᱠᱟᱱᱟ᱾ 17.5ᱴᱤ ᱦᱩᱭᱩᱜ ᱠᱟᱱᱟ ᱠᱚ ᱞᱮᱭᱚᱨ᱾ ᱦᱮᱸ᱾ ᱟᱨ ᱥᱟᱰᱮ ᱨᱮᱭᱟᱜ ᱦᱩᱭᱩᱜ ᱠᱟᱱᱟ ᱢᱤᱫᱴᱟᱝ ᱚᱸᱰᱟ᱾ ᱚᱸᱰᱟ᱾ ᱮᱢᱚᱜ ᱟᱹᱞᱤᱧ᱾ ᱦᱮᱸ? ᱮᱢᱚᱜ ᱟᱹᱞᱤᱧ᱾ ᱮᱢᱚᱜ ᱟᱹᱵᱤᱱ? ᱵᱟᱝ᱾ ᱮᱱᱠᱷᱟᱱ ᱦᱚᱦᱚᱣᱟᱭ ᱵᱤᱱ ᱫᱚ᱾ ᱚ᱾ ᱦᱚᱦᱚᱣᱟᱭ ᱵᱤᱱ, ᱦᱚᱴᱚᱨ ᱥᱤᱫᱷᱟᱹ ᱠᱟᱛᱟᱭᱟ ᱵᱚᱱ᱾ ᱮᱭ ᱪᱩᱝᱜᱤ, ᱦᱤᱡᱩᱜ ᱢᱮ ᱥᱮ, ᱦᱚᱴᱚᱨ ᱵᱟᱵᱟᱭ ᱧᱮᱞ ᱧᱚᱜ ᱢᱮ ᱞᱟᱹᱜᱤᱫᱚᱜᱼᱟ᱾ ᱮᱭ ᱞᱚᱜᱚᱱ ᱦᱮᱡ ᱞᱮᱱ ᱢᱮᱥᱮ᱾ ᱵᱟᱵᱟ, ᱱᱚᱜᱼᱚ ᱱᱚᱝᱠᱟ ᱧᱮᱞ ᱛᱟᱭ ᱵᱤᱱ, ᱱᱚᱜᱼᱚ ᱱᱚᱝᱠᱟ ᱞᱟᱛᱟᱨ ᱟᱠᱟᱱ ᱛᱟᱭᱟ᱾ ᱦᱮᱸ, ᱦᱮᱸ, ᱧᱮᱞ ᱠᱮᱫ, ᱧᱮᱞ ᱠᱮᱫ, ᱧᱮᱞ ᱠᱮᱫ᱾ ᱦᱚᱴᱚᱨ ᱥᱤᱫᱷᱟᱹ ᱛᱟᱭᱟᱞᱟᱝ᱾ ᱵᱮᱥ ᱧᱚᱜ ᱠᱷᱟᱹᱞᱤ ᱱᱟᱹᱨᱤ ᱵᱤᱱ ᱥᱮ᱾ ᱚᱠᱚᱭ ᱚᱱᱠᱟ ᱟᱞᱮ ᱴᱚᱞᱟ ᱨᱮ ᱵᱟᱹᱫᱤ ᱵᱟᱹᱭᱨᱤ ᱢᱮᱱᱟᱜ ᱠᱚᱛᱮ ᱤᱧᱤᱡ ᱦᱚᱯᱚᱱ ᱮᱨᱟ ᱠᱚ ᱞᱟᱛᱟᱨ ᱠᱟᱜ ᱛᱟᱭᱟ? ᱱᱚᱡᱚᱨ ᱡᱚᱵᱚᱨᱫᱚᱥᱛᱤ ᱠᱚ ᱞᱟᱜᱟᱣ ᱠᱟᱱᱟ ᱯᱟᱞᱮ᱾ ᱴᱷᱤᱠ ᱜᱮᱭᱟ, ᱴᱷᱤᱠ ᱜᱮᱭᱟ, ᱠᱷᱟᱹᱲᱤ ᱧᱚᱜ ᱜᱤᱭᱟᱹᱧ, ᱠᱷᱟᱹᱲᱤᱭᱟᱹᱧ᱾ ᱵᱚᱸᱜᱟ ᱫᱮᱭᱟ ᱚᱠᱟ ᱥᱮᱱ ᱛᱮ ᱵᱚᱞᱚᱱ ᱠᱟᱱᱟᱭ, ᱚᱱᱟ ᱛᱮ᱾ ᱟᱪᱪᱷᱟ, ᱪᱮᱫ ᱛᱟᱭ ᱧᱩᱛᱩᱢ? ᱪᱩᱝᱜᱤ ᱵᱟᱥᱠᱮ᱾ ᱪᱩᱝᱜᱤ? ᱦᱳᱭ᱾ ᱪᱩᱝᱜᱤ ᱫᱚ ᱤᱬᱤᱡ ᱟᱠᱟᱱ ᱛᱟᱭᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱪᱩᱝᱜᱤ ᱵᱟᱥᱠᱮ᱾ ᱟᱨᱮ ᱱᱚᱡᱚᱨ, ᱱᱚᱡᱚᱨ, ᱫᱮᱵ ᱱᱚᱡᱚᱨ, ᱫᱮᱵᱛᱟ ᱱᱚᱡᱚᱨ, ᱰᱟᱹᱱ ᱱᱚᱡᱚᱨ, ᱡᱩᱜᱤ ᱱᱚᱡᱚᱨ, ᱵᱷᱩᱛ ᱱᱚᱡᱚᱨ, ᱯᱤᱨᱤᱛ ᱱᱚᱡᱚᱨ, ᱨᱚᱝᱜᱚ ᱱᱚᱡᱚᱨ, ᱠᱩᱫᱽᱨᱟᱹ ᱱᱚᱡᱚᱨ, ᱢᱩᱲᱤ ᱱᱚᱡᱚᱨ, ᱢᱚᱥᱟᱨᱤ ᱱᱚᱡᱚᱨ, ᱢᱟᱱᱩᱥ ᱱᱚᱡᱚᱨ, ᱮ ᱱᱚᱡᱚᱨ, ᱠᱟᱭᱟ ᱵᱷᱚᱠᱟ, ᱮ ᱵᱷᱚᱠᱟ, ᱩᱨᱩ ᱟᱜᱮ ᱢᱩ ᱯᱷᱩᱠᱟ, ᱵᱷᱚᱠᱟ ᱥᱮ ᱩᱲᱤ ᱡᱟ᱾ ᱪᱩᱝᱜᱤ ᱧᱩᱛᱩᱢ ᱠᱩᱲᱤ, ᱪᱩᱝᱜᱤ ᱧᱩᱛᱩᱢ ᱠᱩᱲᱤ, ᱪᱩᱝᱜᱤ ᱧᱩᱛᱩᱢ ᱵᱷᱩᱞ ᱟᱠᱟᱱ ᱛᱟᱦᱮᱸ ᱠᱟᱱ, ᱪᱩᱝᱜᱤ ᱧᱩᱛᱩᱢ ᱠᱩᱲᱤ ᱪᱤᱠᱟ ᱟᱠᱟᱱᱟ, ᱪᱤᱠᱟ ᱟᱠᱟᱱᱟ? ᱵᱟᱵᱟ ᱨᱮ, ᱮ ᱵᱟᱵᱟ ᱨᱮ, ᱱᱩᱭ ᱠᱩᱲᱤ ᱜᱤᱫᱽᱨᱟᱹ ᱢᱟ ᱟᱹᱰᱤ ᱢᱟᱨᱟᱝ ᱵᱚᱨᱚ ᱵᱷᱩᱛ ᱮ ᱪᱟᱯᱟᱲ ᱟᱠᱟᱫᱮ ᱡᱮ᱾ ᱟᱹᱰᱤ ᱢᱟᱨᱟᱝ ᱵᱚᱨᱚ ᱵᱷᱩᱛ᱾ ᱪᱤᱞᱤ, ᱪᱤᱞᱤ ᱵᱚᱨᱚ ᱵᱷᱩᱛ? ᱵᱚᱨᱚ ᱵᱷᱩᱛ ᱮ ᱪᱟᱯᱟᱲ ᱟᱠᱟᱫᱮ᱾ ᱢᱮᱱᱠᱷᱟᱱ ᱪᱮᱫᱟᱜ ᱤᱧ ᱫᱚ ᱦᱚᱯᱚᱱ ᱮᱨᱟ ᱵᱚᱨᱚ? ᱱᱩᱭ ᱠᱩᱲᱤ ᱜᱤᱫᱽᱨᱟᱹ ᱠᱩᱞᱤ ᱢᱮ᱾ ᱛᱟᱞᱟ ᱥᱟᱲᱟ ᱥᱟᱹᱛᱤ ᱛᱟᱞᱟ ᱧᱤᱫᱟᱹ 12ᱴᱟ ᱜᱩᱴᱮ 2ᱴᱟ, ᱧᱤᱫᱟᱹ ᱥᱟᱲᱟ ᱥᱟᱹᱛᱤ ᱠᱚᱢᱚᱨ ᱛᱮ ᱩᱭᱩ ᱯᱚᱴᱚᱢ ᱠᱟᱛᱮ ᱱᱩᱭ ᱫᱚ ᱵᱷᱩᱛ ᱯᱷᱤᱞᱢ ᱮ ᱧᱮᱞᱮᱜᱼᱟ᱾ ᱴᱷᱤᱠ ᱠᱟᱛᱷᱟ ᱵᱤᱱ ᱞᱟᱹᱭ ᱠᱟᱜ ᱵᱟᱵᱟ, ᱴᱷᱤᱠ ᱠᱟᱛᱷᱟ ᱵᱤᱱ ᱞᱟᱹᱭ ᱠᱟᱜ᱾ ᱱᱩᱭ ᱫᱤᱱ ᱜᱤᱧ ᱧᱮᱞ ᱟᱠᱟᱫᱮᱭᱟ, 12ᱴᱟ ᱟᱫᱷᱟ ᱧᱤᱫᱟᱹ ᱥᱟᱲᱟ ᱥᱟᱹᱛᱤ ᱠᱚᱢᱚᱨ ᱛᱮ ᱯᱚᱴᱚᱢ ᱠᱟᱛᱮ ᱵᱷᱩᱛ ᱯᱷᱤᱞᱢ ᱟᱨᱦᱚᱸᱢ ᱧᱮᱞᱟ ᱵᱷᱩᱛ ᱯᱷᱤᱞᱢ᱾ ᱪᱮᱫ ᱚᱠᱟ ᱞᱮᱠᱟ ᱵᱟᱠᱚ ᱞᱟᱛᱟᱨ ᱠᱮᱫ ᱛᱟᱢᱟ, ᱦᱟᱸ? ᱠᱚᱢᱵᱚᱞ ᱛᱮ ᱯᱚᱴᱚᱢ ᱠᱟᱛᱮ ᱵᱷᱩᱛ ᱯᱷᱤᱞᱢ ᱧᱮᱞᱟ᱾ ᱦᱟᱲᱟᱢ ᱵᱟᱵᱟ, ᱦᱟᱲᱟᱢ ᱵᱟᱵᱟ, ᱟᱞᱚᱢ ᱪᱤᱱᱛᱟᱹᱭᱟ, ᱟᱞᱚᱢ ᱪᱤᱱᱛᱟᱹᱭᱟ, ᱤᱧ ᱢᱮᱱᱟᱹᱧᱟ ᱥᱮ ᱦᱚᱴᱚᱨ ᱥᱤᱫᱷᱟᱹᱭ ᱛᱟᱭᱟ, ᱦᱚᱴᱚᱨ ᱥᱤᱫᱷᱟᱹᱭ ᱛᱟᱭᱟ᱾ ᱟᱫᱚ ᱵᱟᱵᱟ ᱢᱟ ᱪᱮᱫ ᱞᱮᱠᱟᱨᱮ ᱥᱤᱫᱷᱟᱹ ᱛᱟᱭᱟ? ᱵᱷᱩᱛ ᱯᱷᱤᱞᱢ ᱢᱟ ᱧᱮᱞ ᱛᱮ ᱵᱟᱭ ᱦᱩᱭ ᱠᱮᱭᱟ, ᱪᱮᱫ ᱞᱮᱠᱟᱨᱮ? ᱦᱮᱸ, ᱦᱮᱸ, ᱦᱚᱴᱚᱨ ᱥᱤᱫᱷᱟᱹᱭ ᱛᱟᱞᱟᱝ᱾ ᱢᱟ, ᱢᱟ, ᱠᱟᱹᱴᱤᱡ ᱡᱷᱟᱲ ᱧᱚᱜ ᱜᱮᱭᱟ, ᱠᱟᱹᱴᱤᱡ ᱡᱷᱟᱲ ᱧᱚᱜ ᱜᱮᱭᱟ, ᱚᱱᱟ ᱯᱤᱸᱰᱟᱹ ᱨᱮ ᱜᱤᱛᱤᱡ ᱧᱚᱜ ᱢᱮᱥᱮ᱾ ᱜᱤᱛᱤᱡ? ᱦᱮᱸ, ᱚᱸᱰᱮ ᱯᱤᱸᱰᱟᱹ ᱨᱮ ᱜᱤᱛᱤᱡ ᱧᱚᱜ ᱢᱮ, ᱠᱟᱹᱴᱤᱡ ᱡᱷᱟᱲ ᱧᱚᱜ ᱜᱮᱭᱟ᱾ ᱫᱮᱞᱟ, ᱫᱮᱞᱟ᱾ ᱢᱟ, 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 ᱚᱸᱰᱮ ᱯᱤᱸᱰᱟᱹ ᱨᱮ ᱜᱤᱛᱤᱡ ᱢᱮ᱾ ᱠᱟᱹᱴᱤᱡ ᱞᱟᱝ ᱡᱷᱟᱲ ᱧᱚᱜ ᱜᱮᱭᱟ᱾ ᱩᱱᱤ ᱵᱷᱩᱛ ᱠᱟᱹᱴᱤᱡ ᱞᱟᱝ ᱡᱷᱟᱲ ᱩᱰᱩᱠ ᱠᱮᱭᱟ᱾ ᱩᱱᱤ ᱵᱷᱩᱛ ᱚᱠᱟ ᱥᱮᱱ ᱛᱮ ᱥᱤᱨᱜᱟᱹ ᱛᱮ ᱚᱠᱟ ᱥᱮᱱ ᱛᱮ ᱵᱚᱞᱚ ᱟᱠᱟᱱᱟ, ᱩᱱᱤ ᱠᱟᱹᱴᱤᱡ ᱞᱟᱝ ᱡᱷᱟᱲ ᱩᱰᱩᱠ ᱠᱮᱭᱟ᱾ ᱦᱟᱲᱟᱢ ᱵᱟᱵᱟ, ᱥᱮᱫ ᱧᱚᱜᱚᱜ ᱢᱮ᱾ ᱥᱮᱫ ᱧᱚᱜᱚᱜ ᱢᱮ, ᱦᱟᱲᱟᱢ ᱵᱟᱵᱟ᱾ ᱥᱮᱫ ᱧᱚᱜᱚᱜ ᱢᱮ᱾ ᱥᱮᱫ ᱧᱚᱜᱚᱜ ᱢᱮ᱾ ᱤᱧ ᱢᱟ ᱩᱱᱤ ᱵᱚᱨᱚᱢ ᱵᱷᱩᱛ ᱪᱮᱫ ᱞᱮᱠᱟ ᱠᱟᱛᱮ ᱵᱚᱞᱚ ᱟᱠᱟᱱᱟ, ᱥᱤᱨᱜᱟᱹ ᱛᱮ ᱵᱚᱞᱚ ᱟᱠᱟᱱᱟ, ᱚᱱᱟ ᱥᱤᱨᱜᱟᱹ ᱛᱮᱧ ᱡᱷᱟᱲ ᱩᱰᱩᱠᱮ ᱠᱟᱱᱟ᱾ ᱟᱢ ᱫᱚ ᱟᱞᱚᱢ ᱵᱚᱛᱚᱨᱚᱜᱼᱟ, ᱦᱳᱭ᱾ ᱤᱧ ᱱᱚᱣᱟ ᱵᱚᱛᱚᱨ ᱛᱤᱧ ᱡᱷᱟᱲᱮᱭᱟ᱾ ᱟᱢ ᱫᱚ ᱟᱞᱚᱢ ᱵᱚᱛᱚᱨᱚᱜᱼᱟ᱾ ᱥᱮᱬᱟ ᱦᱚᱲ ᱠᱟᱱᱟᱢ, ᱟᱞᱚᱢ ᱵᱚᱛᱚᱨᱚᱜᱼᱟ, ᱦᱳᱭ᱾ ᱵᱟᱹᱵᱤᱱ ᱚᱛᱟ ᱜᱚᱫ ᱮᱭᱟ? ᱵᱟᱝᱟ, ᱵᱟᱝᱟ, ᱱᱚᱣᱟ ᱫᱚ ᱪᱮᱫ ᱢᱟᱛᱟᱞ ᱠᱟᱱ ᱛᱮ? ᱵᱷᱟᱹᱜᱤ ᱛᱮᱫᱚ ᱵᱟᱹᱵᱤᱱ ᱢᱟᱛᱟᱞ ᱫᱟᱲᱮᱭᱟᱭ ᱠᱟᱱᱟ᱾ ᱮ, ᱵᱷᱟᱹᱜᱤ ᱛᱮᱫᱚ ᱵᱟᱹᱱᱩᱜᱼᱟ᱾ ᱩᱱᱤ ᱵᱷᱩᱛ ᱫᱚᱭ ᱵᱚᱛᱚᱨ ᱟᱞᱮᱭᱟ᱾ ᱦᱮᱸ? ᱡᱚᱴᱮᱫ ᱪᱷᱟᱲᱟ ᱵᱟᱹᱧ ᱡᱚᱴᱮᱫ ᱟᱠᱟᱫᱮ᱾ ᱤᱧ ᱫᱚ ᱚᱱᱟ ᱵᱷᱩᱛ ᱜᱤᱧ ᱚᱛᱟᱭᱟ ᱢᱮᱱᱛᱮ ᱫᱚ᱾ ᱟᱹᱵᱤᱱᱟᱜ ᱱᱚᱣᱟ ᱢᱟᱛᱟᱞ ᱧᱮᱞ ᱛᱮᱢᱟ ᱤᱧᱟᱜ ᱠᱚᱲᱟᱢ ᱠᱷᱚᱱ ᱠᱷᱚᱞᱪᱟ ᱯᱟᱹᱱᱛᱤᱞ ᱚᱰᱚᱠᱚᱜ ᱠᱟᱱ ᱞᱮᱠᱟ᱾ ᱛᱟᱹᱨᱩᱵ ᱞᱮᱠᱟ ᱫᱚ ᱪᱮᱫ ᱵᱤᱱ ᱪᱟᱞᱟᱣᱟᱭ ᱠᱟᱱᱟ? ᱩᱱᱤ ᱵᱷᱩᱛ ᱫᱚᱭ ᱵᱚᱛᱚᱨᱟ ᱪᱮᱫ ᱞᱮᱠᱟ ᱨᱮ? ᱱᱚᱝᱠᱟ ᱛᱮᱫᱚ ᱩᱱᱤ ᱵᱷᱩᱛ ᱫᱚ ᱚᱲᱟᱜ ᱡᱟᱦᱟᱸ ᱩᱰᱩᱠ ᱩᱰᱩᱠᱚᱜᱼᱟ᱾ ᱱᱚᱝᱠᱟ ᱛᱮᱫᱚ ᱵᱮᱥᱚᱜᱼᱟᱭ᱾ ᱢᱟ ᱛᱚᱵᱮ ᱛᱟᱦᱮᱱ ᱢᱮ, ᱤᱧ ᱫᱩᱧ ᱢᱚᱦᱰᱟ ᱞᱮᱱ ᱜᱮ᱾ ᱦᱟᱯᱮ, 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 ᱦᱟᱯᱮ᱾ ᱵᱷᱟᱹᱜᱤ ᱛᱮ, ᱵᱷᱟᱹᱜᱤ ᱛᱮ ᱢᱟᱛᱟᱞ ᱵᱤᱱ ᱥᱮ, ᱵᱷᱟᱹᱜᱤ ᱛᱮ ᱡᱷᱟᱲᱮ ᱵᱤᱱ ᱥᱮ᱾ ᱦᱮᱸ? ᱚ, ᱵᱷᱟᱹᱜᱤ ᱛᱮ, ᱵᱷᱟᱹᱜᱤ ᱛᱮ, ᱵᱷᱟᱹᱜᱤ ᱛᱮ᱾ ᱵᱷᱟᱹᱜᱤ ᱛᱮ᱾ ᱦᱳᱭ, ᱵᱮᱥ ᱧᱚᱜ ᱛᱮ᱾ ᱵᱷᱟᱹᱜᱤ ᱛᱮ, ᱟᱪᱪᱷᱟ, ᱴᱷᱤᱠ ᱜᱮᱭᱟ᱾ ᱟᱨ ᱢᱤᱫᱴᱟᱝ ᱢᱟᱱᱛᱟᱨ ᱤᱧ ᱯᱷᱩᱸᱠᱟᱹᱣᱟᱭᱟ᱾ ᱚᱱᱟ ᱢᱟᱱᱛᱟᱨ ᱨᱮ ᱵᱮᱥ ᱠᱷᱟᱱᱮ ᱵᱮᱥ ᱮᱱᱟ, ᱟᱨ ᱵᱟᱠᱷᱟᱱᱤᱧ ᱵᱟᱜᱟᱣ ᱮᱱᱟ᱾ ᱟᱹᱜᱩᱭᱟ᱾ ᱟᱹᱜᱩᱭᱟᱹᱧ᱾ ᱟᱹᱜᱩᱭ ᱢᱮ, ᱟᱹᱜᱩᱭ ᱢᱮ, ᱟᱹᱜᱩᱭ ᱢᱮ᱾ ᱦᱮᱸ, ᱦᱟᱲᱟᱢ ᱵᱟᱵᱟ, ᱦᱟᱲᱟᱢ ᱵᱟᱵᱟ, ᱟᱨᱦᱚᱸ ᱟᱢ ᱫᱚ ᱥᱟᱭᱤᱰ ᱧᱚᱜᱚᱜ ᱢᱮ᱾ ᱟᱨᱦᱚᱸ ᱥᱟᱭᱤᱰ᱾ ᱥᱟᱭᱤᱰ ᱧᱚᱜᱚᱜ ᱢᱮ᱾ ᱦᱮᱸ᱾ ᱥᱟᱭᱤᱰ ᱧᱚᱜᱚᱜ ᱢᱮ, ᱥᱟᱭᱤᱰ ᱧᱚᱜᱚᱜ ᱢᱮ᱾ ᱱᱚᱣᱟ ᱫᱚ ᱢᱟᱱᱛᱟᱨ ᱠᱟᱱᱟ, ᱟᱞᱚᱢ ᱵᱚᱛᱚᱨᱚᱜᱼᱟ᱾ ᱱᱚᱣᱟ ᱫᱚ ᱢᱟᱱᱛᱟᱨ ᱠᱟᱱᱟ, ᱵᱤᱥ ᱢᱚᱱᱛᱚᱨ ᱠᱟᱱᱟ, ᱛᱮᱨᱮᱧ ᱡᱷᱟᱜ ᱱᱤᱨᱵᱩᱫᱷᱤᱭᱟᱹ ᱛᱮ ᱪᱟᱴᱩᱡ ᱥᱤᱨᱤ ᱨᱟᱢ᱾ ᱢᱟᱱᱛᱟᱨ ᱠᱟᱱᱟ᱾ ᱤᱧᱤᱡ ᱦᱚᱯᱚᱱ ᱮᱨᱟ, ᱤᱧᱤᱡ ᱦᱚᱯᱚᱱ ᱮᱨᱟ ᱯᱩᱨᱟᱹ ᱥᱤᱫᱷᱟᱹ ᱩᱛᱟᱹᱨ ᱮᱱ ᱛᱟᱭᱟ᱾ ᱥᱤᱫᱷᱟᱹ ᱮᱱ ᱛᱟᱭᱟ᱾ ᱮᱭᱳ, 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 ᱪᱩᱝᱜᱤ, ᱩᱱᱟᱹᱜ ᱫᱤᱱ ᱯᱚᱨᱮ ᱟᱢᱟᱜ ᱵᱚᱦᱚᱜ ᱥᱤᱫᱷᱟᱹ ᱟᱠᱟᱱᱟ, ᱚᱠᱟ ᱞᱮᱠᱟᱢ ᱵᱩᱡᱷᱟᱹᱣᱮᱫᱼᱟ ᱭᱳ? ᱮ ᱵᱟ, ᱦᱮᱸ᱾ ᱤᱧ ᱢᱟ ᱯᱩᱨᱟᱹ ᱦᱚᱲᱢᱚ ᱠᱚ ᱨᱩᱢᱩᱭ ᱵᱩᱡᱷᱟᱹᱣᱮᱫᱼᱟ᱾ ᱦᱮᱸ? ᱦᱚᱲᱢᱚ ᱠᱚ ᱨᱩᱢᱩᱭ ᱜᱮᱢ ᱵᱩᱡᱷᱟᱹᱣᱮᱫᱼᱟ? ᱦᱳᱭ᱾ ᱪᱮᱫ ᱞᱮᱠᱟ ᱨᱮ? ᱮ ᱵᱟ, ᱦᱮᱸ? ᱤᱧ ᱢᱟ ᱱᱚᱝᱠᱟᱱᱟᱜ ᱢᱟᱱᱛᱟᱨ ᱛᱤᱥ ᱦᱚᱸ ᱵᱟᱹᱧ ᱟᱸᱡᱚᱢ ᱟᱠᱟᱫ ᱛᱟᱦᱮᱸᱫ᱾ ᱢᱮᱱᱠᱷᱟᱱ ᱛᱮᱦᱮᱧ ᱟᱞᱮ ᱱᱚᱣᱟ ᱢᱟᱱᱛᱟᱨ ᱫᱚᱧ ᱟᱸᱡᱚᱢᱮᱜᱼᱟ᱾ ᱞᱟᱹᱭᱟᱹᱧ ᱢᱮᱥᱮ, ᱚᱠᱟ ᱞᱮᱠᱟᱱ ᱢᱟᱱᱛᱟᱨ ᱠᱟᱱᱟ? ᱞᱟᱹᱭᱟᱹᱧ ᱢᱮᱥᱮ, ᱞᱟᱹᱭᱟᱹᱧ ᱢᱮ, ᱞᱟᱹᱭᱟᱹᱧ ᱢᱮ᱾ ᱦᱮᱸ? ᱦᱟᱱᱟ ᱜᱮ᱾ ᱦᱟᱱᱟ ᱜᱮ? ᱪᱮᱫ ᱦᱟᱱᱟ ᱫᱚ? ᱦᱟᱱᱟ ᱜᱮ᱾ ᱭᱟ, ᱦᱟᱱᱟ ᱫᱚ ᱪᱮᱫ? ᱞᱟᱹᱭ ᱢᱮ᱾ ᱦᱳᱭ᱾ ᱵᱟᱵᱟ᱾ ᱦᱮᱸ᱾ I love you. ᱪᱮᱫ ᱢᱟᱱᱛᱟᱨ ᱛᱟᱢ? I love you ᱦᱚᱸ ᱢᱟᱱᱛᱟᱨ ᱠᱟᱱ ᱛᱟᱢ᱾ ᱵᱟᱨᱟᱵᱚᱨ I love you ᱢᱟᱱᱛᱟᱨ ᱠᱟᱱ ᱛᱟᱢ᱾ ᱵᱮᱥᱤ ᱵᱮᱥᱤ᱾ ᱤᱝᱞᱤᱥ ᱠᱚᱛᱮ ᱠᱚ ᱨᱚᱲ ᱠᱟᱱᱟ᱾ ᱦᱚᱞᱟ ᱢᱟᱦᱫᱮᱨ ᱜᱮ ᱵᱟᱨᱭᱟ ᱜᱟᱛᱮᱧ ᱨᱩᱢ ᱵᱚᱸᱜᱟ ᱦᱚᱴᱚ ᱠᱮᱫ ᱠᱚᱣᱟ᱾ ᱢᱤᱫᱴᱟᱝ ᱜᱚᱸᱥᱟᱭ ᱞᱟᱹᱭ ᱠᱟᱱᱟ ᱯᱷᱮᱱᱴᱚᱨ ᱠᱟᱛᱮ ᱫᱚᱱ ᱠᱟᱛᱮ ᱦᱮᱡ ᱮᱱᱟ᱾ ᱟᱫᱚᱧ ᱢᱮᱛᱟᱭ ᱠᱟᱱᱟ, "ᱜᱚᱸᱥᱟᱭ, ᱤᱧᱟᱹᱜ ᱠᱟᱹᱢᱤ ᱜᱟᱱᱚᱜᱼᱟ ᱥᱮ ᱵᱟᱝᱟ?" ᱤᱝᱞᱤᱥ ᱛᱮ ᱯᱟᱨᱟᱭ ᱢᱮᱱ ᱠᱮᱜᱼᱟ, "ᱥᱤᱭᱳᱨ, ᱥᱤᱭᱳᱨ, ᱥᱤᱭᱳᱨ᱾" ᱦᱩᱭ ᱠᱚᱜᱼᱟ᱾ ᱱᱮᱛᱟᱨ ᱢᱟ ᱵᱟᱯᱞᱟ ᱠᱚᱨᱮ ᱦᱚᱸ ᱱᱚᱜᱼᱚᱭ ᱴᱟᱢᱟᱠ ᱛᱩᱢᱫᱟᱜ ᱢᱟᱠᱚ ᱢᱩᱪᱟᱹᱫ ᱤᱫᱤ ᱠᱮᱜᱼᱟ᱾ ᱱᱮᱛᱟᱨ ᱢᱟᱠᱚ ᱰᱤᱡᱮ ᱠᱮᱜᱼᱟ, ᱠᱷᱟᱹᱞᱤ ᱰᱷᱟᱪᱟ, ᱰᱷᱟᱪᱟ, ᱰᱷᱟᱪᱟ᱾ ᱵᱚᱸᱜᱟ ᱵᱩᱨᱩ ᱦᱚᱸ ᱯᱟᱞᱮ ᱚᱱᱠᱟ ᱜᱮ᱾ ᱤᱧᱤᱡ ᱦᱚᱯᱚᱱ ᱮᱨᱟ ᱯᱩᱨᱟᱹ ᱥᱤᱫᱷᱟᱹᱭᱮᱱ ᱛᱟᱭᱟ, ᱤᱧ ᱫᱚ ᱚᱱᱟᱜᱮ ᱟᱹᱰᱤ ᱨᱟᱹᱥᱠᱟᱹ, ᱟᱹᱰᱤ ᱨᱟᱹᱥᱠᱟᱹ, ᱟᱹᱰᱤ ᱨᱟᱹᱥᱠᱟᱹ, ᱟᱹᱰᱤ ᱨᱟᱹᱥᱠᱟᱹ᱾ ᱦᱟᱲᱟᱢ ᱵᱟᱵᱟ, ᱟᱫᱚ ᱚᱱᱟ ᱴᱟᱠᱟ ᱯᱩᱭᱥᱟᱹ ᱠᱚᱜᱮ ᱨᱮᱰᱤ ᱢᱮ ᱫᱩ᱾ ᱯᱩᱭᱥᱟᱹ ᱭᱟ ᱨᱮᱰᱤ ᱢᱮ᱾ ᱫᱩ, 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 ᱫᱩ᱾ ᱮᱭ ᱪᱩᱝᱜᱤ, ᱵᱤᱨᱮᱱ ᱠᱟᱠᱟ ᱴᱷᱮᱱ ᱠᱷᱚᱱ ᱯᱩᱭᱥᱟᱹᱧ ᱟᱹᱜᱩ ᱛᱚᱨᱟᱭ ᱛᱮ ᱚᱱᱠᱟᱛᱮ ᱩᱱᱠᱩ ᱞᱮᱭᱚᱨ ᱠᱚᱧ ᱟᱹᱜᱩ ᱛᱚᱨᱟ ᱠᱚᱣᱟ᱾ ᱤᱱᱟᱹᱛᱮ ᱫᱟᱠᱟ ᱫᱟᱜ ᱢᱟᱹᱰᱤ ᱠᱚ ᱡᱚᱢ ᱟᱠᱟᱫᱼᱟ ᱥᱮ ᱵᱟᱝᱟ ᱠᱩᱞᱤ ᱧᱚᱜ ᱟᱞᱟᱝ ᱢᱮ᱾ ᱟᱪᱪᱷᱟ, ᱫᱟᱜ ᱢᱟᱹᱰᱤ ᱠᱚᱵᱤᱱ ᱡᱚᱢ ᱛᱚᱨᱟ ᱟᱠᱟᱫᱼᱟ ᱥᱮ ᱵᱟᱝᱟ? ᱵᱟᱝᱟ, ᱵᱟᱝᱟ, ᱵᱟᱹᱧ ᱡᱚᱢ ᱟᱠᱟᱫᱼᱟ᱾ ᱮᱱᱟᱝ ᱥᱮᱛᱟᱜ ᱨᱤᱧ ᱚᱰᱚᱠ ᱠᱟᱱᱟ, ᱵᱟᱹᱧ ᱡᱚᱢ ᱟᱠᱟᱫᱼᱟ᱾ ᱟᱫᱚ ᱫᱟᱜ ᱥᱤᱴᱷᱟᱹ ᱠᱚ ᱧᱟᱢᱚᱜ ᱠᱷᱟᱱᱤᱧ ᱛᱚᱜᱚᱡ ᱛᱚᱨᱟ ᱠᱟᱜᱼᱟ᱾ ᱦᱮᱸ, ᱧᱟᱢᱚᱜᱼᱟ, ᱧᱟᱢᱚᱜᱼᱟ ᱥᱮ᱾ ᱟᱪᱪᱷᱟ, ᱟᱹᱵᱤᱱ ᱫᱟᱜ ᱢᱟᱹᱰᱤ ᱡᱚᱢ ᱦᱟᱛᱟᱲ ᱵᱤᱱ ᱟᱨ ᱩᱱᱠᱩ ᱤᱧ ᱡᱚᱜᱟᱲ ᱟᱹᱜᱩ ᱞᱮᱠᱚ ᱵᱤᱱ, ᱦᱮᱸ? ᱦᱮᱸ, ᱫᱩ, ᱫᱩ, ᱫᱩ᱾ ᱦᱮᱸ, ᱦᱮᱸ᱾ ᱦᱮᱸ, ᱫᱩ᱾ ᱢᱟᱭᱳ ᱪᱩᱝᱜᱤ ᱦᱚᱭ, ᱦᱮᱸ? ᱚᱱᱮ ᱚᱱᱠᱟ ᱞᱩ ᱦᱟᱛᱟᱲᱟᱭ ᱢᱮ, ᱤᱧ ᱪᱟᱞᱟᱣ ᱮᱱᱟᱹᱧ ᱟᱨᱤᱧ ᱦᱮᱡ ᱮᱱᱟ, ᱦᱳᱭ᱾ ᱦᱮᱸ, ᱦᱮᱸ᱾ ᱮᱭ ᱭᱳ, ᱩᱛᱩ ᱢᱟ ᱵᱟᱹᱱᱩᱜ ᱛᱟᱦᱮᱸ ᱫᱚ, ᱦᱮᱸ ᱭᱳ, ᱥᱩᱠᱟᱹ ᱛᱟᱹᱱᱤᱡ ᱧᱟᱢ ᱵᱟᱨᱭᱟ ᱨᱟᱯᱟᱜ ᱮᱢ ᱦᱳᱭ᱾ ᱴᱷᱤᱠ ᱜᱮᱭᱟ᱾ ᱵᱟᱝ, ᱦᱟᱲᱟᱢ ᱵᱟᱵᱟ, ᱦᱟᱲᱟᱢ ᱵᱟᱵᱟ, ᱤᱧ ᱫᱚ ᱵᱩᱞᱩᱝ ᱥᱟᱞᱟᱜ ᱦᱚᱸᱧ ᱡᱚᱢ ᱠᱟᱜ ᱜᱮᱭᱟ᱾ ᱚᱦᱚ, ᱛᱮᱦᱮᱧ ᱫᱚ ᱪᱮᱫ ᱥᱳᱢᱵᱟᱨ ᱥᱮ ᱥᱚᱱᱤᱵᱟᱨ ᱠᱷᱟᱹᱛᱤᱨ ᱵᱟᱢ ᱡᱚᱢᱟ? ᱵᱩᱞᱩᱝ ᱥᱟᱞᱟᱜ᱾ ᱟᱪᱪᱷᱟ, ᱴᱷᱤᱠ ᱜᱮᱭᱟ᱾ ᱛᱚᱵᱮ ᱯᱮᱸᱭᱟᱡᱽ ᱨᱮᱦᱚᱸ ᱯᱮᱸᱭᱟᱡᱽ᱾ ᱵᱟᱝᱟ, ᱵᱟᱝᱟ, ᱤᱧ ᱫᱚ ᱵᱩᱞᱩᱝ ᱥᱟᱞᱟᱜ ᱜᱤᱧ ᱡᱚᱢᱟ᱾ ᱫᱩ, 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 ᱪᱟᱞᱟᱜ ᱢᱮ᱾ ᱞᱚᱜᱚᱱ ᱮᱢ ᱦᱤᱡᱩᱜᱼᱟ᱾ ᱪᱟᱞᱟᱜ ᱢᱮ, ᱪᱟᱞᱟᱜ ᱢᱮ᱾ ᱪᱟᱞᱟᱜ ᱢᱮ᱾ ᱪᱟᱞᱟᱜ ᱢᱮ᱾ ᱪᱟᱞᱟᱜ ᱢᱮ, ᱥᱚᱲᱟ ᱨᱚᱜᱟ ᱦᱟᱲᱟᱢ᱾ ᱥᱚᱲᱟ ᱫᱤᱱ ᱜᱮ ᱚᱱᱟ ᱵᱟᱲᱜᱮ ᱞᱟᱛᱟᱨ ᱠᱷᱚᱱᱟᱜ ᱞᱟᱜᱟ ᱠᱤᱫᱤᱧ, ᱞᱟᱜᱟ ᱠᱤᱫᱤᱧ᱾ ᱥᱚᱲᱟ ᱛᱮᱦᱮᱧ ᱫᱚ ᱵᱟᱭ ᱪᱤᱱᱦᱟᱹᱣ ᱫᱟᱲᱮᱭᱟᱫᱤᱧᱟ᱾ ᱮ ᱪᱩᱝᱜᱤ, ᱮ ᱪᱩᱝᱜᱤ, ᱮ ᱪᱩᱝᱜᱤ, ᱚᱠᱟ ᱞᱮᱠᱟᱢ ᱵᱩᱡᱷᱟᱹᱣᱮᱫ ᱛᱮ? ᱚᱠᱟ ᱞᱮᱠᱟᱧ ᱵᱩᱡᱷᱟᱹᱣᱮᱫᱼᱟ? ᱦᱮᱸ? ᱧᱮᱞᱤᱧ ᱠᱟᱱᱟ ᱟᱨ ᱠᱩᱞᱤᱧ ᱠᱟᱱᱟ, ᱚᱠᱟ ᱞᱮᱠᱟᱧ ᱵᱩᱡᱷᱟᱹᱣᱮᱫᱼᱟ? ᱵᱚᱦᱚᱜ ᱜᱮ ᱥᱚᱵ ᱥᱚᱡᱷᱮ ᱠᱟᱱ ᱛᱤᱧᱟ᱾ ᱱᱤᱛᱚᱜ ᱢᱟ ᱦᱟᱱᱛᱮ ᱦᱚᱸ ᱵᱟᱝᱟ, ᱱᱚᱛᱮ ᱦᱚᱸ ᱵᱟᱝᱟ᱾ ᱞᱚᱜᱚᱱ ᱨᱟᱹᱥᱠᱟᱹᱧ ᱢᱮ᱾ ᱢᱟᱱᱮ ᱰᱟᱭᱨᱮᱠᱴ ᱠᱚᱴᱠᱚᱴᱚ? ᱦᱮᱸ᱾ ᱭᱟ, ᱱᱚᱣᱟ ᱠᱚᱴᱠᱚᱴᱚ ᱨᱮᱱᱟᱜ ᱢᱟᱱᱛᱟᱨ ᱢᱟ ᱵᱟᱹᱧ ᱵᱟᱲᱟᱭ ᱜᱮᱭᱟ᱾ ᱤᱧ ᱫᱚ ᱡᱟᱦᱟᱸ ᱞᱮᱠᱟ ᱨᱮᱜᱮ ᱵᱮᱥ ᱠᱟᱹᱧ ᱢᱮ᱾ ᱦᱮᱸ, ᱦᱮᱸ, ᱵᱮᱥ ᱢᱤᱭᱟᱹᱧ, ᱵᱮᱥ ᱢᱤᱭᱟᱹᱧ᱾ ᱱᱤᱦᱟᱹᱛᱤᱧ ᱵᱮᱥ ᱢᱮᱭᱟ᱾ ᱩᱱᱟᱹᱜ ᱫᱷᱟᱹᱨᱤᱡ ᱤᱧ ᱵᱮᱥ ᱠᱮᱫ ᱢᱮᱭᱟ, ᱱᱚᱜᱼᱚ ᱱᱚᱣᱟ ᱢᱤᱫᱴᱟᱝ ᱵᱟᱹᱠᱤ ᱛᱟᱦᱮᱸᱭᱮᱱᱟ᱾ ᱵᱮᱥ ᱢᱤᱭᱟᱹᱧ, ᱵᱮᱥ ᱢᱤᱭᱟᱹᱧ᱾ ᱦᱮᱸ, ᱦᱮᱸ, ᱞᱚᱜᱚᱱ ᱜᱮ, ᱞᱚᱜᱚᱱ ᱜᱮ᱾ ᱵᱮᱥ ᱮᱢ ᱢᱮᱱ, ᱵᱮᱥ ᱮᱢ ᱢᱮᱱ᱾ ᱪᱮᱫ ᱞᱮᱠᱟ ᱪᱩᱭ, ᱚᱠᱟ ᱞᱮᱠᱟᱢ ᱵᱩᱡᱷᱟᱹᱣ ᱠᱮᱜᱼᱟ? ᱤᱧ ᱫᱚ ᱱᱚᱣᱟ ᱫᱚ ᱪᱮᱫ ᱢᱟᱱᱛᱟᱨ? ᱱᱚᱣᱟ ᱫᱚ ᱴᱩᱰᱟᱹᱝ ᱢᱟᱱᱛᱟᱨ ᱠᱟᱱᱟ᱾ ᱱᱚᱣᱟ ᱫᱚ ᱴᱩᱰᱟᱹᱝ, ᱱᱚᱣᱟ ᱫᱚ ᱴᱩᱰᱟᱹᱝ ᱢᱟᱱᱛᱟᱨ ᱠᱟᱱᱟ᱾ ᱴᱩᱰᱟᱹᱝ ᱢᱟᱱᱛᱟᱨ ᱠᱟᱱᱟ᱾ ᱵᱩᱡᱷᱟᱹᱜ ᱠᱟᱱᱟ᱾ ᱴᱷᱩᱲᱩ ᱢᱮ᱾ ᱳᱭ ᱢᱟ ᱴᱷᱩᱲᱩ ᱢᱮ ᱜᱮ᱾ ᱱᱚᱣᱟ ᱵᱟᱝ ᱜᱮ᱾ ᱟᱢᱟᱜ ᱵᱟᱯᱞᱟ ᱩᱱ ᱡᱚᱠᱷᱚᱱ ᱱᱚᱣᱟ ᱵᱟᱲᱜᱮ ᱞᱟᱛᱟᱨ ᱠᱷᱚᱱᱟᱜ ᱞᱟᱜᱟ ᱠᱤᱫᱤᱧ, ᱞᱟᱜᱟ ᱠᱤᱫᱤᱧ, ᱞᱟᱜᱟ ᱠᱤᱫᱤᱧ᱾ ᱟᱫᱚᱧ ᱢᱮᱱᱟ, ᱡᱟᱦᱟᱸ ᱠᱚᱨᱮ ᱠᱟᱱ ᱜᱮ, ᱫᱩᱞᱟᱹᱲ ᱠᱷᱟᱹᱛᱤᱨ ᱫᱚ ᱟᱭᱳ ᱵᱟᱵᱟ ᱥᱟᱡᱟᱣ ᱠᱟᱛᱮᱧ ᱥᱮᱱᱚᱜ᱾ ᱟᱫᱚ ᱟᱭᱳ ᱢᱟ ᱵᱟᱹᱧ ᱥᱟᱡᱟᱣ ᱫᱟᱲᱮᱭᱟᱜ, ᱵᱟᱵᱟ ᱥᱟᱡᱟᱣ ᱠᱟᱛᱮᱧ ᱦᱮᱡ ᱟᱠᱟᱱᱟ᱾ ᱟᱢ ᱫᱚ ᱛᱚᱵᱮ ᱵᱟᱵᱟ ᱫᱚ ᱵᱟᱝ ᱠᱟᱱᱟ? ᱢᱚᱴᱮ ᱵᱟᱝ᱾ ᱟᱢ ᱫᱚ ᱛᱚᱵᱮ ᱦᱟᱹᱱᱤ᱾ ᱵᱟᱲᱜᱮ ᱞᱟᱛᱟᱨ ᱨᱮ ᱥᱟᱜᱟᱲ ᱟᱢ ᱮᱱᱟ ᱤᱧ ᱜᱮ ᱯᱟᱲᱟᱣ ᱩᱱ ᱚᱱᱟ ᱵᱟᱲᱜᱮ ᱞᱟᱛᱟᱨ ᱫᱚᱭ ᱨᱟᱜ ᱵᱟᱰᱮ ᱛᱟᱦᱮᱸᱫ᱾ ᱚ, ᱛᱚᱵᱮ ᱟᱢ ᱜᱮ ᱵᱟᱲᱜᱮ ᱞᱟᱛᱟᱨ ᱫᱚᱢ ᱨᱟᱜ ᱵᱟᱰᱮ ᱟᱫᱚ ᱵᱟᱠᱷᱟᱡ᱾ ᱟᱨ ᱤᱧ ᱵᱟᱵᱟᱭ ᱧᱟᱢ ᱠᱮᱫ ᱢᱮ ᱠᱷᱟᱱ ᱫᱟᱹᱲ ᱜᱮᱭᱟ, ᱦᱮᱸ? ᱟᱫᱚ ᱟᱢ ᱫᱚ᱾ ᱛᱮᱦᱮᱧ ᱫᱚ ᱵᱟᱵᱟ ᱰᱨᱮᱥ ᱦᱚᱨᱚᱜ ᱠᱟᱛᱮ ᱟᱞᱮ ᱚᱲᱟᱜ ᱮᱢ ᱦᱮᱡ ᱮᱱᱟ᱾ ᱵᱟᱭ ᱟᱫᱚ ᱪᱤᱱᱦᱟᱹ᱾ ᱢᱩᱪᱟᱹᱫ ᱨᱮ ᱤᱧ ᱜᱮᱢ ᱧᱟᱢ ᱠᱤᱫᱤᱧᱟ᱾ ᱟᱫᱚ ᱟᱢ ᱜᱮᱧ ᱠᱩᱥᱤ ᱟᱠᱟᱫ ᱢᱮᱫᱚ᱾ ᱮᱴᱟᱜ ᱠᱩᱲᱤ ᱴᱷᱮᱱᱤᱧ ᱪᱟᱞᱟᱜ ᱵᱟᱠᱚ ᱪᱮᱛᱟᱜ ᱤᱧᱟ ᱵᱟᱝ᱾ ᱫᱩᱞᱟᱹᱲ ᱨᱮᱫᱚ ᱤᱧ ᱫᱚ ᱫᱟᱞ ᱜᱮ ᱡᱚᱢ ᱜᱚᱫ ᱠᱟᱜ ᱢᱮ᱾ ᱫᱟᱞᱤᱧ ᱡᱚᱢᱟᱢ ᱠᱟᱱᱟ᱾ ᱚᱱᱟᱛᱮ ᱯᱨᱟᱭ ᱱᱚᱝᱠᱟ ᱥᱟᱡᱟᱣ ᱠᱟᱛᱮ ᱦᱮᱡ ᱟᱠᱟᱱᱟ᱾ ᱱᱚᱣᱟ ᱥᱟᱡᱟᱣ ᱫᱚ ᱚᱱᱟ ᱪᱮᱫ? ᱫᱩᱞᱟᱹᱲ ᱠᱷᱟᱹᱛᱤᱨ ᱞᱟᱹᱭᱟᱢ ᱠᱟᱱᱟ, ᱥᱮᱛᱟ ᱯᱩᱥᱤ, ᱥᱤᱢ ᱰᱟᱹᱝᱨᱤ, ᱰᱟᱹᱝᱨᱤ ᱯᱩᱥᱤ ᱡᱷᱚᱛᱚᱣᱟᱜ ᱥᱟᱡᱟᱣ ᱠᱟᱛᱮ ᱦᱮᱡ ᱟᱠᱟᱱᱟ᱾ ᱟᱨ ᱥᱮᱫᱟᱭ ᱯᱟᱲᱟ ᱩᱱᱤ ᱵᱤᱫᱷᱩᱣᱟᱹ ᱨᱟᱵᱚᱱ ᱮᱸᱜᱟ ᱢᱮ ᱛᱷᱚᱲᱟ ᱠᱚᱠᱚ ᱡᱩᱜᱤ ᱨᱮ ᱵᱷᱮᱥᱚ ᱛᱮ ᱦᱮᱡ ᱠᱟᱛᱮ ᱥᱤᱛᱟᱹ ᱨᱟᱱᱤ ᱠᱩᱢᱵᱽᱲᱩ ᱤᱫᱤ ᱞᱮᱫᱮᱭᱟ᱾ ᱱᱚᱣᱟ ᱠᱩᱲᱤ ᱡᱩᱜᱽ ᱨᱮ ᱪᱮᱫ ᱱᱟ, ᱱᱚᱣᱟ ᱟᱭᱳ ᱠᱚᱫᱚ ᱵᱟᱵᱟ ᱠᱚᱫᱚ ᱪᱮᱫ ᱱᱟ? ᱞᱟᱹᱭᱟᱢ ᱠᱟᱹᱱᱟᱹᱧ ᱡᱷᱚᱛᱚᱣᱟᱜ ᱤᱧ ᱥᱟᱡᱟᱣ ᱫᱟᱲᱮᱭᱟᱜᱼᱟ᱾ ᱮ ᱪᱩᱝᱜᱤ, ᱦᱮᱸ᱾ ᱫᱟᱠᱟ ᱟᱹᱰᱤ ᱜᱟᱱ ᱨᱮᱸᱜᱮᱡ ᱟᱠᱟᱫᱤᱧᱟ᱾ ᱠᱟᱹᱴᱤᱡ ᱪᱩᱞᱩᱝ ᱮᱢᱟᱹᱧ ᱢᱮᱥᱮ᱾ ᱚ, ᱫᱟᱠᱟᱢ ᱡᱚᱢ ᱛᱟᱞᱮᱭᱟ? ᱦᱳᱭ, ᱫᱟᱠᱟᱧ ᱡᱚᱢᱟ, ᱫᱟᱠᱟᱧ ᱡᱚᱢᱟ᱾ ᱢᱮᱱᱠᱷᱟᱱ ᱟᱞᱮᱭᱟᱜ ᱫᱟᱠᱟ ᱢᱟ ᱢᱮᱱᱟᱜ ᱜᱮᱭᱟ᱾ ᱦᱮᱸ᱾ ᱟᱫᱚ ᱟᱞᱮᱭᱟᱜ ᱫᱟᱠᱟ ᱢᱟ ᱞᱚᱞᱚ ᱫᱟᱠᱟ ᱢᱟ ᱵᱟᱝᱟ᱾ ᱟᱞᱮᱭᱟᱜ ᱢᱟ ᱵᱟᱥᱠᱮ ᱫᱟᱠᱟ᱾ ᱵᱟᱥᱠᱮ ᱫᱟᱠᱟ? ᱦᱳᱭ᱾ ᱮ ᱪᱩᱝᱜᱤ, ᱵᱟᱥᱠᱮ ᱫᱟᱠᱟ ᱞᱩ ᱠᱟᱛᱮ ᱡᱩᱫᱤ ᱟᱢ ᱤᱧ ᱥᱟᱢᱟᱝ ᱨᱮᱢ ᱛᱤᱸᱜᱩ ᱠᱚᱜᱼᱟ ᱥᱮ, ᱤᱧ ᱫᱚ ᱵᱟᱥᱠᱮᱭᱟᱜ ᱦᱚᱸ ᱞᱚᱞᱚ ᱜᱤᱧ ᱵᱩᱡᱷᱟᱹᱣᱟ᱾ ᱫᱩᱞᱟᱹᱲ ᱠᱷᱟᱹᱛᱤᱨ ᱫᱚ᱾ ᱟᱨ ᱵᱩᱞᱩᱝ ᱥᱟᱞᱟᱜ ᱮᱢᱟᱹᱧ ᱨᱮᱦᱚᱸ, ᱵᱩᱞᱩᱝ ᱥᱟᱞᱟᱜ ᱮᱢᱟᱹᱧ ᱨᱮᱦᱚᱸ ᱟᱢ ᱡᱩᱫᱤ ᱥᱩᱨ ᱨᱮᱢ ᱛᱟᱦᱮᱸ ᱠᱚᱜᱼᱟ ᱥᱮ, ᱤᱧ ᱫᱚ ᱠᱟᱹᱥᱤ ᱡᱤᱞ ᱥᱟᱞᱟᱜ ᱤᱧ ᱡᱚᱢᱮᱫ ᱞᱮᱠᱟᱧ ᱵᱩᱡᱷᱟᱹᱣᱟ᱾ ᱟᱪᱪᱷᱟ, ᱴᱷᱤᱠ ᱜᱮᱭᱟ᱾ ᱪᱚᱞᱚ, ᱚᱱᱟ ᱫᱚ ᱚᱲᱟᱜ ᱵᱷᱤᱛᱨᱤ ᱨᱮᱜᱮᱧ ᱮᱢᱟᱢᱟ᱾ ᱦᱚᱸ, ᱟᱨ ᱡᱚᱢ ᱵᱤ ᱠᱟᱛᱮ ᱟᱨ ᱢᱤᱫᱴᱟᱝ ᱱᱚᱝᱠᱟᱱ ᱢᱟᱱᱛᱟᱨᱤᱧ ᱞᱟᱹᱭ ᱟᱢᱟ, ᱵᱩᱲᱦᱤ ᱫᱷᱟᱹᱨᱤᱡ ᱦᱚᱸ ᱵᱟᱢ ᱦᱤᱲᱤᱧ ᱫᱟᱲᱮᱭᱟᱜᱼᱟ᱾ ᱡᱟᱦᱟᱸ ᱛᱤᱥ ᱦᱚᱸ ᱜᱚᱡ ᱠᱟᱛᱮ ᱦᱚᱸ ᱞᱟᱹᱭᱟᱢ ᱠᱟᱱᱟ, ᱫᱚᱱ ᱵᱮᱨᱮᱫ ᱠᱟᱛᱮ ᱢᱮᱱᱟ, "ᱟᱭᱩ ᱱᱟ ᱴᱷᱩᱲᱩ ᱫᱟᱫᱟ ᱪᱮᱫ ᱢᱟᱱᱛᱟᱨᱮ ᱞᱟᱹᱭ ᱟᱹᱫᱤᱧᱟ?" ᱪᱚᱞᱚ, ᱪᱚᱞᱚ, ᱚᱸᱰᱮ ᱫᱟᱠᱟ ᱠᱟᱹᱴᱤᱡ ᱤᱢᱟᱹᱧ ᱢᱮ, ᱤᱱᱟᱹ ᱯᱚᱨᱮ ᱱᱚᱣᱟ ᱢᱟᱱᱛᱟᱨ ᱫᱚᱧ ᱞᱟᱹᱭ ᱟᱢᱟ᱾ ᱴᱷᱤᱠ ᱜᱮᱭᱟ᱾ ᱡᱤᱵᱚᱱ ᱨᱮ ᱵᱟᱢ ᱦᱤᱲᱤᱧ ᱫᱟᱲᱮᱭᱟᱜᱼᱟ᱾ ᱪᱚᱞᱚ᱾ ᱪᱚᱞᱚ᱾